ᱦᱳᱭ, ᱟᱵᱚᱭᱤᱡ ᱠᱟᱞᱤ ᱠᱷᱟᱱᱱᱟ ᱢᱟᱹᱡᱷᱤ ᱵᱟᱵᱟ᱾ ᱡᱚᱦᱟᱨ ᱜᱮ᱾ ᱟᱫᱚ ᱟᱯᱚᱧ ᱱᱚᱜᱼᱚᱭ ᱛᱮᱦᱮᱧ ᱟᱵᱚᱣᱟᱜ ᱠᱷᱮᱨᱣᱟᱞ ᱥᱟᱶᱛᱟ ᱟᱹᱨᱤ ᱞᱮᱠᱟᱛᱮ ᱛᱮᱦᱮᱧ ᱠᱟᱞᱤ ᱠᱷᱟᱱᱱᱟ ᱢᱟᱹᱡᱷᱤ ᱵᱟᱵᱟ ᱟᱨ ᱠᱷᱮᱨᱣᱟᱞᱰᱤ ᱢᱟᱹᱡᱷᱤ ᱵᱟᱵᱟ ᱛᱮᱦᱮᱧ ᱫᱚ ᱠᱟᱛᱷᱟ ᱥᱤᱠᱲᱤ ᱛᱮᱠᱤᱱ ᱛᱚᱯᱚᱞᱮᱱᱟ ᱡᱟᱭᱡᱩᱜᱽ ᱞᱟᱹᱜᱤᱫ᱾ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱠᱤᱱ ᱮᱯᱮᱢ ᱮᱱᱟ ᱟᱯᱚᱧ᱾ ᱟᱫᱚ ᱚᱱᱟᱜᱮ ᱛᱮᱦᱮᱧ ᱱᱚᱜᱼᱚᱭ ᱠᱷᱮᱨᱣᱟᱞᱰᱤ ᱢᱟᱹᱡᱷᱤ ᱵᱟᱵᱟᱭ ᱠᱩᱲᱤ ᱜᱤᱫᱽᱨᱟᱹ ᱠᱟᱞᱤ ᱠᱷᱟᱱᱱᱟ ᱢᱟᱹᱡᱷᱤ ᱵᱟᱵᱟ ᱴᱷᱮᱱ, ᱢᱟᱹᱡᱷᱤ ᱵᱟᱵᱟ ᱵᱮᱱᱟᱨᱮ ᱪᱟᱞᱟᱜ ᱠᱟᱱ᱾ ᱛᱮᱦᱮᱧ ᱠᱷᱚᱱᱟᱜ ᱫᱚ ᱱᱩᱭ ᱢᱤᱨᱩᱣᱟᱜ ᱥᱩᱠ ᱫᱩᱠ, ᱨᱮᱸᱜᱮᱡ ᱨᱟᱵᱟᱝ, ᱨᱚᱦᱚᱫ ᱦᱟᱲᱟ, ᱥᱟᱱᱟᱢ ᱞᱮᱠᱟᱱᱟᱜ ᱟᱸᱜᱤᱨ ᱨᱮ ᱠᱟᱞᱤ ᱠᱷᱟᱱᱱᱟ ᱢᱟᱹᱡᱷᱤ ᱵᱟᱵᱟ ᱴᱷᱮᱱ, ᱢᱟᱹᱡᱷᱤ ᱵᱟᱵᱟ ᱵᱮᱱᱟᱨᱮ ᱪᱟᱞᱟᱜ ᱠᱟᱱ᱾ ᱛᱮᱦᱮᱧ ᱠᱷᱚᱱᱟᱜ ᱫᱚ ᱱᱩᱭ ᱢᱤᱨᱩᱣᱟᱜ ᱥᱩᱠ ᱫᱩᱠ, ᱨᱮᱸᱜᱮᱡ ᱨᱟᱵᱟᱝ, ᱨᱚᱦᱚᱫ ᱦᱟᱲᱟ, ᱥᱟᱱᱟᱢ ᱞᱮᱠᱟᱱᱟᱜ ᱟᱸᱜᱤᱵᱷᱟᱨ ᱜᱮ᱾ ᱟᱫᱚ ᱟᱯᱚᱧ ᱱᱚᱜᱼᱚᱭ ᱛᱮᱦᱮᱧ ᱟᱵᱚᱣᱟᱜ ᱠᱷᱮᱨᱣᱟᱞ ᱥᱟᱶᱛᱟ ᱟᱹᱨᱤ ᱞᱮᱠᱟᱛᱮ ᱛᱮᱦᱮᱧ ᱠᱟᱞᱤ ᱠᱷᱟᱱᱱᱟ ᱢᱟᱹᱡᱷᱤ ᱵᱟᱵᱟ ᱟᱨ ᱠᱷᱮᱨᱣᱟᱞᱰᱤ ᱢᱟᱹᱡᱷᱤ ᱵᱟᱵᱟ ᱛᱮᱦᱮᱧ ᱫᱚ ᱠᱟᱛᱷᱟ ᱥᱤᱠᱲᱤ ᱛᱮᱠᱤᱱ ᱛᱚᱯᱚᱞᱮᱱᱟ ᱡᱟᱭᱡᱩᱜᱽ ᱞᱟᱹᱜᱤᱫ᱾ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱠᱤᱱ ᱮᱯᱮᱢ ᱮᱱᱟ ᱟᱯᱚᱧ᱾ ᱟᱫᱚ ᱚᱱᱟᱜᱮ ᱛᱮᱦᱮᱧ ᱱᱚᱜᱼᱚᱭ ᱠᱷᱮᱨᱣᱟᱞᱰᱤ ᱢᱟᱹᱡᱷᱤ ᱵᱟᱵᱟᱭ ᱠᱩᱲᱤ ᱜᱤᱫᱽᱨᱟᱹ ᱠᱟᱞᱤ ᱠᱷᱟᱱᱱᱟ ᱢᱟᱹᱡᱷᱤ ᱵᱟᱵᱟ ᱴᱷᱮᱱ, ᱢᱟᱹᱡᱷᱤ ᱵᱟᱵᱟ ᱵᱮᱱᱟᱨᱮ ᱪᱟᱞᱟᱜ ᱠᱟᱱ᱾ ᱛᱮᱦᱮᱧ ᱠᱷᱚᱱᱟᱜ ᱫᱚ ᱱᱩᱭ ᱢᱤᱨᱩᱣᱟᱜ ᱥᱩᱠ ᱫᱩᱠ, ᱨᱮᱸᱜᱮᱡ ᱨᱟᱵᱟᱝ, ᱨᱚᱦᱚᱫ ᱦᱟᱲᱟ, ᱥᱟᱱᱟᱢ ᱞᱮᱠᱟᱱᱟᱜ ᱟᱸᱜᱤᱵᱷᱟᱨ ᱨᱮ ᱠᱟᱞᱤ ᱠᱷᱟᱱᱱᱟ ᱢᱟᱹᱡᱷᱤ ᱵᱟᱵᱟ ᱴᱷᱮᱱ, ᱢᱟᱹᱡᱷᱤ ᱵᱟᱵᱟ ᱵᱮᱱᱟᱨᱮ ᱪᱟᱞᱟᱜ ᱠᱟᱱ᱾ ᱛᱮᱦᱮᱧ ᱠᱷᱚᱱᱟᱜ ᱫᱚ ᱱᱩᱭ ᱢᱤᱨᱩᱣᱟᱜ ᱥᱩᱠ ᱫᱩᱠ, ᱨᱮᱸᱜᱮᱡ ᱨᱟᱵᱟᱝ, ᱛᱚᱦᱚᱫ ᱦᱟᱲᱟᱜ, ᱥᱟᱱᱟᱢ ᱞᱮᱠᱟᱱᱟᱜ ᱟᱺᱜᱤᱵᱷᱟᱨ ᱜᱮ᱾